ᱥᱟᱱᱟᱢ ᱜᱟᱛᱮ ᱠᱚ, ᱤᱧᱟᱹᱜ ᱜᱞᱳᱵᱟᱞ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱪᱮᱫᱟᱜ ᱥᱮ ᱟᱵᱚ ᱛᱟᱞᱟᱨᱮ ᱯᱩᱭᱞᱩ ᱥᱟᱦᱤᱛᱛᱚ ᱮᱠᱟᱰᱮᱢᱤ ᱯᱩᱨᱚᱥᱠᱟᱨ ᱚᱱᱚᱞᱤᱭᱟᱹ ᱡᱚᱫᱩᱢᱚᱬᱤ ᱵᱮᱥᱨᱟ ᱜᱚᱢᱠᱮ ᱛᱟᱹᱠᱤᱱ ᱟᱵᱚ ᱛᱟᱞᱟᱨᱮ ᱵᱟᱹᱱᱩᱜ ᱟᱠᱟᱫ ᱠᱤᱱᱟ᱾ ᱱᱚᱣᱟ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭ ᱠᱤᱱ ᱤᱫᱤ ᱟᱠᱟᱫᱼᱟ᱾ ᱦᱳᱭ, ᱦᱳᱭ, ᱚᱱᱠᱟ᱾ ᱵᱟᱥ, ᱟᱨ ᱠᱟᱹᱴᱤᱡ ᱟᱹᱠᱤᱱ ᱫᱚ ᱛᱩᱞ ᱧᱚᱜ ᱢᱮ, ᱮᱴᱟᱜ ᱥᱮᱫ᱾ ᱟᱹᱰᱤᱜᱟᱱ ᱟᱵᱚ ᱞᱟᱹᱜᱤᱫ, ᱥᱟᱶᱛᱟ ᱞᱟᱹᱜᱤᱫ ᱟᱹᱰᱤᱜᱟᱱ ᱠᱤᱱ ᱟᱨ ᱠᱟᱹᱴᱤᱡ ᱱᱟᱛᱮ ᱢᱮ, ᱟᱢ ᱱᱟᱛᱮ ᱢᱮ᱾ ᱠᱟᱹᱢᱤ ᱟᱠᱟᱫᱼᱟ᱾ ᱵᱟᱥ, ᱦᱚᱸ᱾ ᱡᱟᱦᱟᱸ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱤᱱ, ᱟᱹᱠᱤᱱ ᱦᱚᱛᱮᱛᱮ ᱵᱮᱨᱮᱫ ᱞᱮᱱᱟ ᱟᱨ ᱚᱸᱰᱮ ᱠᱷᱚᱱ ᱜᱮ ᱟᱹᱰᱤᱜᱟᱱ ᱚᱱᱚᱞᱤᱭᱟᱹ ᱠᱚᱠᱚ ᱵᱮᱱᱟᱣ ᱞᱮᱱ ᱛᱟᱦᱮᱸᱫ᱾ ᱱᱚᱜᱼᱚᱭ ᱟᱹᱠᱤᱱᱟᱜ ᱜᱚᱡ ᱦᱚᱲᱢᱚ ᱵᱚᱱ ᱧᱮᱞ ᱫᱟᱲᱮᱭᱟᱜ ᱠᱟᱱ ᱜᱮᱭᱟ ᱥᱟᱱᱟᱢ ᱜᱟᱛᱮ ᱠᱚ᱾ ᱟᱨ ᱫᱤᱥᱚᱢ ᱠᱷᱚᱱ ᱟᱹᱰᱤᱜᱟᱱ ᱚᱱᱚᱞᱤᱭᱟᱹ, ᱥᱟᱶᱛᱟ ᱥᱩᱥᱟᱹᱨᱤᱭᱟᱹ, ᱥᱟᱶᱛᱟ ᱫᱩᱞᱟᱹᱲᱤᱭᱟᱹ ᱠᱚᱦᱚᱸ ᱠᱚ ᱦᱮᱡ ᱞᱮᱱᱟ ᱟᱨ ᱡᱚᱫᱩᱢᱚᱬᱤ ᱵᱮᱥᱨᱟ ᱜᱚᱢᱠᱮ ᱛᱟᱹᱠᱤᱱ ᱥᱩᱫᱟᱹᱭ ᱫᱤᱱ ᱞᱟᱹᱜᱤᱫ ᱵᱤᱫᱟᱹᱭ ᱠᱚ ᱮᱢᱟᱫ ᱠᱤᱱᱟ᱾ ᱱᱚᱜᱼᱚᱭ ᱥᱟᱱᱟᱢ ᱜᱟᱛᱮ ᱠᱚᱜᱮ ᱵᱚᱱ ᱧᱮᱞ ᱫᱟᱲᱮᱭᱟᱜ ᱠᱟᱱ ᱜᱮᱭᱟ᱾ ᱱᱩᱠᱤᱱ ᱫᱚ ᱢᱤᱫᱴᱤᱡ ᱜᱮ ᱚᱱᱚᱬᱦᱮ ᱯᱩᱛᱷᱤ ᱛᱟᱹᱠᱤᱱ, ᱡᱟᱦᱟᱸ ᱫᱚ ᱥᱟᱦᱤᱛᱛᱚ ᱮᱠᱟᱰᱮᱢᱤ ᱯᱨᱚᱛᱷᱚᱢᱮ ᱧᱟᱢ ᱟᱠᱟᱫᱼᱟ ᱥᱤᱨᱯᱟᱹ, ᱵᱷᱟᱵᱽᱱᱟ ᱚᱱᱚᱬᱦᱮ ᱯᱩᱛᱷᱤ ᱠᱟᱱ ᱛᱟᱦᱮᱸᱫ᱾ ᱴᱷᱤᱠ ᱜᱮᱭᱟ, ᱚᱱᱟ ᱠᱚᱜᱮ ᱪᱚᱞᱚ ᱥᱟᱱᱟᱢ ᱠᱚᱜᱮ ᱵᱮᱥ ᱞᱮᱠᱟ ᱵᱚᱱ ᱧᱮᱞ ᱥᱟᱸᱜᱮᱭᱟ᱾ ᱚᱲᱟᱜ ᱨᱮ ᱡᱟᱭᱜᱟ ᱵᱟᱝ ᱱᱚᱰᱮ, ᱱᱚᱰᱮ ᱜᱮ ᱪᱟᱵᱟ ᱠᱟᱜ ᱢᱟ, ᱱᱚᱰᱮ ᱜᱮ ᱪᱟᱵᱟ ᱠᱟᱜ ᱢᱟ᱾ ᱱᱚᱰᱮ ᱜᱮ, ᱱᱚᱰᱮ ᱜᱮ, ᱱᱚᱰᱮ ᱜᱮ᱾ ᱠᱚᱭᱚᱜ ᱢᱮ᱾ ᱟᱨ ᱱᱚᱰᱮ ᱜᱮ ᱮᱢ ᱪᱟᱵᱟ ᱠᱟᱜ ᱢᱮ, ᱱᱚᱰᱮ ᱜᱮ ᱮᱢ ᱪᱟᱵᱟᱭ ᱢᱮ᱾ ᱫᱤᱥᱚᱢ ᱦᱚᱲᱟᱜ ᱠᱟᱹᱢᱤ ᱫᱚ ᱫᱤᱥᱚᱢ ᱦᱚᱲ ᱱᱚᱰᱮ ᱫᱤᱥᱚᱢ ᱛᱮᱠᱮᱫ ᱤᱭᱟᱹ ᱨᱟᱪᱟ᱾ ᱟᱫᱚ ᱞᱩᱜᱽᱲᱤ ᱫᱚᱞᱤᱧ ᱢᱮᱱ ᱠᱷᱟᱱ ᱱᱚᱣᱟ ᱵᱟᱦᱟ ᱮᱢ ᱴᱷᱤᱠᱟᱜ ᱫᱚ ᱪᱮᱫᱟᱜ ᱵᱚ ᱤᱭᱟᱹᱭᱮᱫᱼᱟ? ᱱᱚᱛᱮ ᱨᱮᱜᱮ ᱵᱟᱨᱦᱮ ᱨᱮᱜᱮ ᱚᱱᱛᱮ ᱜᱩᱲᱭᱟᱹᱣ ᱠᱟᱜ ᱢᱟ ᱥᱮ, ᱱᱚᱛᱮ ᱯᱟᱹᱪᱷᱞᱟᱹ ᱨᱮ ᱮᱢ ᱠᱟᱜ ᱢᱟ᱾ ᱱᱚᱜᱼᱚᱭ ᱱᱚᱰᱮ ᱮᱢ ᱠᱟᱜ ᱢᱟ ᱢᱤᱫᱴᱮᱱ, ᱦᱮᱸ᱾ ᱵᱟᱦᱟ ᱛᱟᱦᱮᱸ ᱠᱟᱱᱟ ᱡᱟᱦᱟᱸ, ᱚᱱᱟ ᱫᱚ ᱚᱱᱠᱟ ᱜᱮ ᱤᱭᱟᱹ ᱨᱩᱣᱟᱹᱲ ᱢᱟ᱾ ᱚᱱᱟ ᱫᱚ ᱞᱟᱛᱟᱨ ᱨᱮ ᱮᱢ ᱠᱟᱜ ᱢᱮᱥᱮ, ᱱᱚᱣᱟ ᱵᱟᱦᱟ ᱚᱱᱟ ᱪᱮᱛᱟᱱ ᱨᱮ ᱛᱟᱦᱮᱱᱟ᱾ ᱟᱪᱪᱷᱟ᱾ ᱟᱨ ᱯᱷᱳᱴᱳ ᱠᱚ ᱤᱫᱤ ᱨᱮᱭᱟᱜ ᱠᱟᱛᱷᱟ᱾ ᱟᱪᱪᱷᱟ, ᱢᱟᱢᱚ᱾ ᱱᱚᱰᱮ ᱛᱟᱭᱚᱢ ᱛᱮ ᱵᱮᱵᱷᱟᱨ ᱠᱚᱫᱚ ᱮᱢᱟᱭᱟ, ᱢᱟᱲᱟᱝ ᱚᱲᱟᱜ ᱠᱚ ᱠᱷᱟᱹᱲ ᱧᱚᱜᱮ᱾ ᱵᱟᱝ, ᱱᱩᱭ ᱥᱚᱢᱚᱭ ᱞᱟᱹᱜᱤᱫ ᱡᱟᱦᱟᱸ ᱯᱷᱳᱴᱳ ᱠᱚ ᱦᱟᱛᱟᱣ ᱠᱟᱛᱷᱟ ᱢᱟ, ᱦᱟᱛᱟᱣ ᱢᱟ ᱛᱟᱵᱚᱱ᱾ ᱦᱟᱱᱛᱮ ᱵᱚᱱ ᱞᱮᱴᱚᱜ ᱠᱟᱱᱟ᱾ ᱦᱳᱭ᱾ ᱢᱟᱱᱮ ᱠᱟᱹᱢᱤ ᱜᱮ ᱢᱟᱲᱟᱝᱚᱜᱼᱟ᱾ ᱵᱟᱠᱷᱟᱱ ᱫᱚ ᱱᱚᱰᱮ ᱫᱚ ᱜᱷᱟᱹᱲᱤ ᱠᱚ᱾ ᱮᱢ ᱩᱛᱟᱹᱨ, ᱮᱢ ᱩᱛᱟᱹᱨ᱾ ᱪᱟᱞᱟᱣ ᱛᱟᱵᱚᱱ ᱵᱤᱞᱚᱢᱚᱜ ᱠᱟᱱᱟ᱾ ᱚᱱᱛᱮ ᱵᱚ ᱵᱤᱞᱚᱢᱚᱜ ᱠᱟᱱᱟ, ᱜᱷᱟᱹᱲᱤ ᱢᱟ ᱚᱲᱟᱜ ᱥᱮᱱ ᱜᱮ᱾ ᱚᱲᱟᱜ ᱥᱮᱱ ᱜᱮ ᱜᱷᱟᱹᱲᱤ ᱢᱟ᱾ ᱵᱟᱝ, ᱵᱟᱨ ᱦᱚᱲ, ᱵᱟᱨ ᱦᱚᱲ᱾ ᱵᱟᱨ ᱦᱚᱲ, ᱵᱟᱨ ᱦᱚᱲ᱾ ᱠᱟᱹᱢᱤ ᱦᱚᱨᱟ ᱟᱹᱰᱤ ᱜᱟᱱ ᱢᱮᱱᱟᱜᱼᱟ᱾ ᱱᱚᱜᱼᱚᱭ ᱥᱟᱱᱟᱢ ᱜᱟᱛᱮ ᱠᱚᱧ ᱫᱮᱠᱷᱟᱣᱟᱫ ᱵᱚᱱᱟ ᱛᱮᱦᱮᱧ ᱡᱚᱫᱩᱢᱚᱬᱤ ᱵᱮᱥᱨᱟ ᱜᱚᱢᱠᱮ ᱛᱤᱠᱤᱱᱟᱜ ᱱᱚᱰᱮ ᱛᱟᱭᱚᱢ ᱛᱮ ᱚᱰᱚᱠ ᱞᱮᱠᱷᱟᱱ ᱢᱟ ᱜᱟᱱᱚᱜ ᱠᱟᱱ ᱜᱮ ᱵᱟᱝ? ᱥᱩᱫᱟᱹᱭ ᱫᱤᱱ ᱞᱟᱹᱜᱤᱫ ᱵᱤᱫᱟᱹᱭ ᱮᱢ ᱦᱩᱭᱩᱜ ᱠᱟᱱᱟ᱾ ᱫᱤᱥᱚᱢ ᱦᱚᱲ ᱠᱚ ᱮᱢᱟᱭ ᱠᱟᱱᱟ ᱵᱟᱦᱟ ᱢᱟᱞᱟ ᱟᱨᱟᱣ ᱟᱛᱮᱫ᱾ ᱴᱷᱤᱠ ᱜᱮᱭᱟ, ᱛᱟᱦᱚᱞᱮ ᱱᱚᱣᱟ ᱜᱚᱴᱟ ᱵᱚᱱ ᱥᱮᱭᱟᱨ ᱢᱟ ᱟᱨ ᱥᱟᱱᱟᱢ ᱟᱵᱚᱨᱮᱱ ᱦᱚᱲ ᱠᱚ ᱵᱟᱰᱟᱭ ᱫᱟᱲᱮᱭᱟᱜ ᱢᱟ᱾ ᱟᱹᱰᱤ ᱫᱩᱠ ᱥᱟᱛᱞᱟᱜ ᱟᱛᱮ ᱛᱟᱦᱚᱞᱮ ᱱᱚᱣᱟ ᱪᱮᱱᱮᱞ ᱵᱚ ᱥᱟᱵᱥᱠᱨᱟᱭᱤᱵ ᱢᱟ᱾ ᱟᱨ ᱢᱟ ᱛᱟᱦᱚᱞᱮ ᱛᱮᱦᱮᱧ ᱞᱟᱹᱜᱤᱫ ᱱᱚᱣᱟ ᱮᱯᱤᱥᱳᱰ ᱫᱚ ᱱᱤᱝᱠᱟᱹ ᱫᱷᱟᱨᱟ ᱜᱮ᱾ ᱟᱨ ᱢᱤᱫᱴᱤᱡ ᱮᱯᱤᱥᱳᱰ ᱨᱮ ᱦᱟᱸᱜ ᱟᱨᱦᱚᱸᱧ ᱫᱮᱠᱷᱟᱣ ᱟᱵᱚᱱᱟ᱾ ᱢᱟ ᱛᱟᱦᱚᱞᱮ ᱥᱟᱱᱟᱢ ᱠᱚ ᱡᱚᱦᱟᱨ᱾